ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱡᱚᱦᱟᱨ᱾ ᱛᱚ ᱛᱮᱦᱮᱧ ᱫᱚ ᱠᱟᱱᱟ ᱯᱩᱥ ᱯᱟᱨᱟᱵᱽ, ᱟᱨ ᱱᱤᱛᱚᱜ ᱱᱟᱜ ᱩᱢᱩᱜ ᱞᱟᱹᱜᱤᱫ ᱤᱧ᱾ ᱯᱟᱞᱟᱴ ᱠᱚ ᱯᱩᱨᱟᱹ ᱧᱟᱢ ᱡᱚᱛᱚ ᱜᱮ, ᱢᱟᱱᱮ ᱵᱟᱱᱟᱨ ᱜᱟᱢᱪᱷᱟ ᱟᱹᱜᱩ ᱠᱮᱫ᱾ ᱱᱚᱰᱮ ᱦᱮᱱᱟᱭ᱾ ए संजय। क्या? जा बाबा लोग लगा था पीछे से। ओहो। ᱛᱚ ᱟᱯᱮ ᱱᱤᱛᱚᱜ ᱱᱚᱜᱼᱚᱭ ᱯᱟᱞᱟᱴ ᱠᱚ ᱟᱹᱜᱩ ᱠᱮᱜᱼᱟ, ᱚᱱᱮ ᱞᱩᱜᱽᱲᱤ ᱠᱚ ᱫᱚᱦᱚ ᱟᱹᱜᱩᱭ᱾ ᱛᱚ ᱱᱤᱛᱚᱜ ᱞᱚᱜᱚᱱ ᱩᱢ ᱜᱚᱫᱚᱜ᱾ ᱦᱟᱯᱮ ᱫᱟᱜ ᱫᱩᱞ ᱦᱩᱭᱮᱱᱟ ᱪᱮ? ᱦᱳᱭ᱾ ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱤᱨᱞᱟᱹ᱾ ᱦᱚᱸ, ᱦᱩᱭᱱᱟ ᱛᱟᱢ᱾ ᱛᱚ ᱛᱟᱵᱚᱱ ᱱᱤᱛᱚᱜ ᱫᱚ ᱤᱧ ᱫᱚ ᱩᱢ ᱦᱩᱭᱱᱟ, ᱱᱤᱛᱚᱜ ᱱᱟᱜ ᱩᱢᱩᱜ ᱠᱟᱱᱟ ᱠᱚ ᱱᱟᱜ᱾ ᱟᱨ ᱛᱚ ᱤᱧ ᱟᱨ ᱯᱟᱯᱟ ᱱᱟᱜ ᱠᱟᱹᱡ ᱚᱱᱟ ᱵᱚᱸᱜᱟ ᱞᱟᱹᱜᱤᱫ ᱠᱟᱹᱡ ᱚᱱᱟ ᱛᱟᱵᱮᱱ ᱠᱚ ᱱᱟᱜ ᱛᱮᱭᱟᱨᱟᱞᱤᱧ ᱱᱤᱛᱚᱜ᱾ ᱯᱟᱯᱟ ᱱᱟᱜ ᱚᱸᱰᱮ ᱤᱭᱟᱹ ᱠᱟᱱᱟ, ᱤᱧ ᱫᱚ ᱦᱩᱲᱩ ᱢᱮᱱᱟᱜ᱾ ᱛᱚ ᱱᱤᱛᱚᱜ ᱚᱱᱟ ᱜᱮ ᱱᱟᱜ ᱡᱚᱛᱚ ᱦᱚᱲ ᱩᱢ ᱦᱩᱭ ᱠᱟᱛᱮ ᱱᱟᱜ ᱡᱚᱛᱚ ᱚᱱᱟ ᱠᱚ ᱛᱟᱵᱮᱱ ᱠᱚ ᱨᱮᱰᱤ ᱴᱷᱤᱠ ᱠᱟᱞᱤᱧ ᱟᱨ ᱵᱚᱸᱜᱟᱭᱟᱵᱚᱱ ᱱᱟᱜ᱾ ᱟᱨ ᱱᱚᱣᱟ ᱛᱚᱨᱟ ᱛᱮᱦᱮᱧ ᱫᱚ ᱚᱱᱟ ᱵᱤᱴᱤ ᱚᱱᱟ ᱯᱷᱩᱲᱩᱜ ᱟᱞᱮ ᱠᱟᱱᱟᱭ᱾ ᱚᱱᱟ ᱢᱟᱢᱤ ᱨᱩᱣᱟᱹ ᱵᱩᱡᱷᱟᱹᱣ ᱫᱚ ᱵᱟᱝ ᱩᱢ ᱞᱮᱱᱟ, ᱚᱱᱟ ᱞᱟᱹᱜᱤᱫ ᱵᱤᱴᱤ ᱯᱷᱩᱲᱩᱜ ᱠᱟᱱᱟᱭ᱾ ᱵᱚᱸᱜᱟ ᱯᱷᱩᱲᱩᱜ᱾ ᱵᱚᱸᱜᱟ ᱯᱷᱩᱲᱩᱜ ᱱᱟᱦᱟᱜ᱾ ᱚᱱᱟ ᱛᱟᱵᱮᱱ ᱚᱱᱟ ᱡᱚᱢ, ᱚᱱᱟ ᱵᱚᱸᱜᱟ ᱞᱟᱹᱜᱤᱫ ᱟᱨ ᱚᱱᱟ ᱦᱟᱺᱰᱤ ᱯᱷᱩᱲᱩᱜ᱾ ᱠᱟᱹᱬᱤ ᱜᱮᱭᱟ ᱛᱟᱞᱮ, ᱠᱟᱹᱬᱤ ᱜᱮ ᱯᱷᱩᱲᱩᱜ᱾ ᱚᱱᱟ ᱥᱟᱭᱟ ᱚᱲᱮᱡ ᱱᱚᱛᱮ ᱨᱮ ᱞᱟᱹᱴᱩᱢ ᱢᱮ, ᱱᱚᱜᱼᱚᱭ ᱱᱚᱰᱮ, ᱚᱱᱟ ᱠᱩᱴᱱᱤ ᱨᱮᱱᱟᱜ ᱜᱚᱨᱚᱢ ᱜᱚᱨᱚᱢ᱾ ᱦᱳᱭ᱾ ᱦᱟᱺᱰᱤ ᱯᱷᱩᱲᱩᱜ ᱛᱟᱞᱟᱝ ᱥᱟᱢᱴᱟᱣ ᱢᱮᱥᱮ, ᱚᱱᱟ ᱯᱟᱥᱮᱡ ᱦᱟᱱᱟ ᱱᱟᱣᱟ ᱥᱮᱫ ᱤᱧ ᱵᱟᱹᱴᱤ ᱟᱠᱟᱫᱼᱟ᱾ ᱵᱟᱝ ᱜᱮ, ᱴᱷᱤᱠ ᱜᱮᱭᱟ᱾ ᱚᱱᱛᱮ ᱨᱮ ᱱᱚᱰᱮ ᱯᱟᱯᱟ ᱤᱭᱟᱹᱭᱮᱭᱟ ᱚᱸᱰᱮ ᱦᱩᱲᱩ᱾ ᱚᱸᱰᱮᱱᱟᱜ ᱦᱟᱴᱟᱜ ᱨᱮ ᱤᱫᱤᱭᱟᱹᱧ ᱱᱟᱜ ᱤᱧ᱾ ᱟᱨ ᱱᱚᱜᱼᱚᱭ ᱱᱚᱰᱮᱱᱟᱜ ᱦᱩᱲᱩ᱾ ᱛᱚ ᱛᱟᱵᱚᱱ ᱱᱤᱛᱚᱜ ᱵᱚᱸᱜᱟ ᱵᱟᱲᱟ ᱦᱩᱭᱱᱟ᱾ ᱚᱱᱟ ᱠᱟᱹᱡ ᱚᱱᱟ ᱯᱟᱠᱚᱲᱤ ᱠᱚ ᱛᱮᱭᱟᱨᱮᱭᱟ ᱠᱚ ᱟᱨ ᱢᱟᱢᱤ ᱦᱟᱹᱴᱤᱧᱮᱭᱟᱭ ᱚᱱᱟ ᱡᱚᱢ ᱵᱟᱲᱟ ᱞᱟᱹᱜᱤᱫ ᱱᱟᱦᱟᱜ᱾ ᱛᱚ ᱱᱤᱛᱚᱜ ᱠᱟᱹᱡ ᱚᱱᱟ ᱫᱩᱲᱩᱵ ᱧᱚᱜ ᱠᱟᱹᱱᱟᱹᱧ, ᱤᱭᱟᱹ ᱧᱚᱜ ᱜᱤᱭᱟᱹᱧ, ᱨᱮᱥᱴ ᱧᱚᱜ ᱜᱤᱭᱟᱹᱧ᱾ ᱚᱱᱟ ᱯᱚᱨᱮ ᱱᱟᱦᱟᱜ ᱡᱚᱢᱟᱵᱚᱱ ᱱᱟᱦᱟᱜ, ᱡᱚᱛᱚ ᱦᱚᱲ ᱫᱮᱠᱷᱟᱣ ᱟᱯᱮᱭᱟᱹᱧ ᱱᱟᱦᱟᱜ ᱪᱮᱫ ᱞᱮᱠᱟ ᱡᱚᱢᱮᱭᱟᱞᱮ᱾ ᱛᱚ ᱛᱚᱵᱮ ᱛᱟᱠ ᱦᱟᱯᱮ ᱱᱚᱰᱮ ᱱᱟᱦᱟᱜ ᱚᱱᱟ ᱞᱮᱯᱴᱚᱯ ᱨᱮ ᱠᱟᱹᱡ ᱠᱟᱹᱢᱤ ᱦᱟᱛᱟᱲ ᱧᱚᱜ ᱜᱤᱭᱟᱹᱧ᱾ ᱛᱚ ᱚᱱᱟ ᱛᱟᱨᱟ ᱦᱟᱹᱴᱤᱧ ᱵᱟᱲᱟ ᱦᱩᱭᱱᱟ᱾ ᱤᱧ ᱱᱟ ᱵᱟᱹᱧ ᱟᱹᱜᱩ ᱡᱚᱝ ᱠᱟᱱᱟ᱾ ᱡᱚᱛᱚ ᱦᱚᱲ ᱡᱚᱢ ᱟᱞᱮ ᱢᱤᱫ ᱫᱷᱟᱣ ᱛᱮ᱾ ᱱᱩᱠᱩ ᱛᱤᱱ ᱡᱚᱱ ᱞᱟᱹᱜᱤᱫ, ᱤᱧ, ᱢᱟᱢᱤ ᱟᱨ ᱚᱱᱟ ᱵᱟᱹᱦᱩ ᱞᱟᱹᱜᱤᱫ᱾ ᱦᱳᱭ᱾ ᱪᱮᱫ? ᱠᱷᱟᱹᱡᱟᱹᱲᱤ ᱤᱫᱤ? ᱦᱳᱭ, ᱛᱚ ᱢᱟ ᱥᱮ᱾ ᱦᱚᱞᱟᱱᱟᱜ ᱞᱮᱴᱚ ᱠᱚ ᱥᱟᱨᱮᱡ ᱞᱮᱱᱠᱷᱟᱱ᱾ ᱱᱚᱣᱟ ᱛᱚᱨᱟ ᱛᱟᱵᱚᱱ ᱛᱮᱦᱮᱧᱟᱜ ᱠᱷᱟᱹᱡᱟᱹᱲᱤ ᱠᱚ, ᱤᱭᱟᱹ ᱠᱚ, ᱞᱟᱹᱰᱩ ᱠᱚ, ᱯᱟᱯᱚᱲ ᱠᱚ, ᱚᱱᱟ ᱡᱚᱢᱟᱜ ᱠᱚ, ᱱᱚᱣᱟ ᱠᱚ᱾ ᱪᱮᱫ ᱞᱮᱠᱟ ᱤᱭᱟᱹ? ᱦᱟᱱᱮ᱾ ᱛᱚ ᱛᱟᱵᱚᱱ ᱱᱤᱛᱚᱜ ᱚᱱᱟ ᱠᱷᱟᱹᱡᱟᱹᱲᱤ ᱠᱚ ᱛᱟᱦᱮᱸ ᱡᱚᱢ ᱵᱟᱲᱟ ᱦᱩᱭᱱᱟ, ᱠᱷᱟᱹᱡᱟᱹᱲᱤ, ᱞᱮᱴᱚ ᱠᱚ, ᱯᱤᱴᱷᱟᱹ ᱠᱚ, ᱪᱮᱫ ᱡᱚᱢᱟᱜ ᱠᱚ ᱛᱮᱭᱟᱨ ᱞᱮᱱᱟ᱾ ᱛᱚ ᱡᱚᱢ ᱵᱟᱲᱟ ᱠᱟᱛᱮ ᱱᱚᱜᱼᱚᱭ ᱛᱚᱨᱟ ᱫᱚᱛᱚ ᱱᱟᱣᱟᱱᱟᱜ ᱦᱚᱨᱚᱜ ᱠᱮᱜᱼᱟᱹᱧ ᱠᱟᱱ ᱜᱮᱭᱟ᱾ ᱟᱨ ᱦᱚᱨᱚᱜ ᱠᱟᱱᱟᱭ ᱱᱩᱭ ᱥᱚᱧᱡᱚᱭ ᱦᱚᱸ, ᱡᱚᱛᱚ ᱦᱚᱲ ᱱᱟᱦᱟᱜ ᱦᱚᱨᱚᱜ ᱠᱟᱱᱟ ᱠᱚ, ᱢᱟᱹᱢᱤ ᱛᱟᱹᱠᱤᱱ ᱜᱮ ᱱᱟᱦᱟᱜ ᱵᱟᱹᱠᱤᱱ ᱦᱚᱨᱚᱜ ᱠᱟᱱᱟ᱾ ᱛᱚ ᱱᱤᱛᱚᱜ ᱦᱩᱭᱱᱟ, ᱱᱤᱛᱚᱜ ᱫᱟᱠᱟ ᱠᱚ ᱱᱟᱦᱟᱜ ᱪᱚᱸᱫᱟ ᱠᱟᱜ ᱠᱤᱱ ᱱᱤᱛᱚᱜ ᱨᱮᱜᱮ᱾ ᱛᱚ ᱧᱤᱫᱟᱹ ᱞᱚᱜᱚᱱ ᱡᱚᱢ ᱵᱟᱲᱟ ᱠᱟᱛᱮ ᱡᱟᱹᱯᱤᱫ ᱵᱟᱲᱟ ᱦᱩᱭᱩᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱦᱩᱭᱱᱟ ᱯᱟᱨᱟᱵᱽ ᱦᱚᱸ ᱱᱟᱦᱟᱜ, ᱱᱤᱛᱚᱜ ᱪᱟᱵᱟᱭᱮᱱᱟ ᱱᱟᱦᱟᱜ, ᱡᱚᱢ ᱵᱟᱲᱟ ᱦᱩᱭᱮᱱ ᱠᱷᱟᱱ᱾ ᱚᱱᱟ ᱞᱮᱴᱚ ᱠᱚ ᱥᱟᱨᱮᱡᱟᱜ ᱠᱚ ᱡᱚᱢ ᱵᱟᱲᱟ ᱦᱩᱭᱩᱜᱼᱟ᱾ ᱧᱮᱞ ᱵᱟᱲᱟᱭᱟᱹᱧ ᱪᱮᱫ ᱠᱚ ᱦᱮᱱᱟᱜᱼᱟ ᱡᱚᱢ ᱞᱟᱹᱜᱤᱫ ᱠᱚ, ᱚᱱᱟ ᱡᱚᱢᱟᱹᱧ ᱱᱟᱜ ᱠᱷᱟᱱ᱾ ᱠᱷᱟᱹᱡᱩᱨ ᱦᱮᱱᱟᱜ ᱠᱷᱟᱱ ᱥᱟᱨᱮᱡ ᱠᱟᱱᱟ, ᱚᱱᱟ ᱨᱮᱦᱚᱸ ᱡᱚᱢᱟᱹᱧ, ᱨᱚᱦᱚᱲ ᱠᱷᱟᱹᱡᱩᱨ᱾ ᱫᱟᱜ ᱠᱚ ᱛᱮᱛᱟᱝ ᱠᱟᱱᱟ᱾ ᱛᱚ ᱛᱟᱵᱚᱱ ᱱᱤᱛᱚᱜ ᱚᱱᱟ 7 ᱥᱟᱰᱮ ᱞᱟᱹᱜᱤᱫ ᱟᱨ ᱤᱧ ᱠᱟᱹᱡ ᱡᱟᱹᱯᱤᱫ ᱧᱚᱜ ᱞᱮᱭᱟᱹᱧ, ᱱᱤᱛᱚᱜ ᱮᱱᱟᱝ ᱵᱮᱨᱮᱫ ᱠᱟᱹᱱᱟᱹᱧ, ᱟᱹᱨᱩᱵ ᱵᱟᱲᱟ ᱟᱠᱟᱱᱟᱹᱧ ᱟᱨ ᱱᱤᱛᱚᱜ ᱩᱛᱩ ᱵᱟᱲᱟᱭᱮᱫᱼᱟ ᱠᱚ ᱡᱤᱞ ᱩᱛᱩ, ᱚᱱᱟ ᱱᱟᱦᱟᱜ ᱥᱤᱢ ᱢᱟ ᱩᱛᱩ, ᱥᱤᱢ ᱡᱤᱞ ᱟᱨ ᱠᱟᱹᱡ ᱢᱮᱨᱚᱢ ᱟᱹᱜᱩ ᱟᱠᱟᱫᱮᱭᱟ ᱠᱚ ᱩᱱᱤ᱾ ᱱᱚᱰᱮ ᱫᱚ ᱯᱟᱞᱮᱱ ᱦᱩᱭᱮᱱᱟ ᱠᱟᱹᱥᱤ ᱡᱤᱞ, ᱠᱟᱹᱥᱤ ᱡᱤᱞ ᱤᱭᱟᱹᱭᱟ ᱠᱚ᱾ ᱟᱨ ᱡᱚᱢ ᱵᱟᱲᱟ ᱠᱮᱜᱼᱟ ᱵᱚ ᱛᱮᱦᱮᱧ ᱯᱚᱨᱚᱵᱽ ᱠᱚ᱾ ᱚᱱᱟ ᱟᱫᱷᱟ ᱴᱩᱝᱠᱤ ᱦᱚᱸ ᱵᱟᱝ, ᱠᱟᱹᱡ ᱠᱟᱹᱡ ᱚᱱᱟ ᱤᱭᱟᱹ ᱠᱟᱱ ᱫᱚ ᱵᱟᱝ ᱪᱟᱵᱟ ᱟᱠᱟᱱᱟ ᱱᱟᱦᱟᱜ᱾ ᱟᱨ ᱡᱚᱛᱚ ᱦᱚᱲ ᱫᱚ ᱰᱷᱮᱨ ᱵᱟᱠᱚ ᱡᱚᱢᱟ ᱠᱷᱟᱹᱡᱟᱹᱲᱤ, ᱫᱚᱦᱚ ᱟᱠᱟᱫ ᱞᱮ, ᱤᱧ ᱦᱚᱸ ᱫᱚᱦᱚ ᱟᱠᱟᱫᱟᱹᱧ᱾ ᱡᱚᱛᱚ ᱦᱚᱲ ᱧᱮᱞ ᱵᱤᱰᱟᱹᱣ ᱤᱧ᱾ ᱱᱚᱰᱮ ᱢᱟᱢᱟ ᱩᱛᱩᱭᱮᱭᱟ᱾ ᱚᱱᱟ ᱯᱟᱯᱚᱲ ᱠᱚᱫᱚ ᱱᱚᱰᱮ ᱜᱮ ᱛᱟᱦᱮᱱᱟ ᱥᱮ? ᱱᱚᱰᱮ ᱜᱮ ᱱᱟᱦᱟᱜ ᱩᱛᱩ ᱤᱥᱤᱱ ᱞᱮᱠᱷᱟᱱ᱾ ᱟᱨ ᱱᱤᱛᱚᱜ ᱯᱩᱨᱟᱹ ᱠᱷᱟᱹᱞᱤ ᱜᱮ ᱵᱩᱡᱷᱟᱹᱜ ᱠᱟᱱᱟ, ᱡᱚᱛᱚ ᱦᱚᱲ ᱡᱟᱹᱯᱤᱫ, ᱯᱟᱯᱟ ᱠᱚᱫᱚ ᱡᱟᱹᱯᱤᱫ ᱟᱠᱟᱫ ᱟᱨ ᱵᱟᱹᱱᱩᱜ ᱠᱚᱣᱟ, ᱥᱚᱧᱡᱚᱭ ᱦᱚᱸ ᱵᱟᱹᱱᱩᱜ ᱮᱭᱟ, ᱵᱟᱵᱟ ᱦᱚᱸ ᱵᱟᱹᱪᱩᱜ ᱮᱭᱟ, ᱚᱱᱛᱮ ᱚᱰᱚᱠ ᱟᱠᱟᱱᱟᱭ ᱯᱟᱞᱮᱱ ᱢᱤᱫᱴᱮᱡ ᱛᱟᱞᱟ ᱵᱟ ᱛᱟᱞᱮ ᱦᱮᱡ ᱟᱠᱟᱱᱟᱭ ᱱᱚᱰᱮ ᱦᱮᱱᱟᱭ ᱜᱤᱛᱤᱡ ᱟᱠᱟᱱᱟᱭ, ᱵᱟᱹᱧ ᱫᱮᱠᱷᱟᱣ ᱠᱟᱜ ᱯᱮᱭᱟ ᱟᱯᱮ ᱛᱟᱞᱟ ᱵᱟ᱾ ᱚᱠᱚᱭ ᱦᱚᱸ ᱵᱟᱹᱱᱩᱜ ᱠᱚᱣᱟ, ᱯᱩᱨᱟᱹ ᱠᱷᱟᱹᱞᱤ ᱠᱷᱟᱹᱞᱤ ᱵᱩᱡᱷᱟᱹᱜ ᱠᱟᱱᱟ᱾ ᱟᱨ ᱦᱟᱱᱛᱮ ᱨᱮ ᱡᱷᱤ ᱛᱟᱠᱚ ᱦᱚᱸ ᱵᱟᱹᱱᱩᱜ ᱠᱚᱣᱟ, ᱚᱱᱮ ᱚᱱᱟ ᱚᱲᱟᱜ ᱨᱮ ᱛᱟᱦᱮᱱ ᱛᱟᱠᱚ ᱚᱱᱟ ᱡᱷᱤ ᱛᱟᱠᱚ, ᱟᱨ ᱦᱟᱱᱛᱮ ᱨᱮ ᱦᱚᱯᱚᱱ ᱟᱭᱳ ᱛᱟᱠᱚ ᱥᱮᱱ ᱟᱠᱟᱱᱟ ᱠᱚ ᱡᱚᱛᱚ ᱦᱚᱲ ᱚᱱᱟ ᱛᱟᱦᱮᱸᱫ ᱫᱤᱥᱚᱢ ᱥᱮᱱ ᱟᱠᱟᱱᱟ ᱠᱚ ᱚᱱᱟ ᱯᱟᱨᱟᱵᱽ ᱢᱟᱱᱟᱣ᱾ ᱛᱚ ᱯᱩᱨᱟᱹ ᱠᱷᱟᱹᱞᱤ ᱜᱮ ᱵᱩᱡᱷᱟᱹᱜ ᱠᱟᱱᱟ᱾ ᱱᱚᱣᱟ ᱫᱚ ᱛᱟᱨᱟ, ᱱᱚᱣᱟ ᱛᱟᱨᱟ ᱛᱟᱵᱚᱱ ᱛᱮᱦᱮᱧᱟᱜ ᱫᱚ ᱧᱤᱫᱟᱹᱭᱟᱜ ᱫᱟᱠᱟ, ᱤᱧ ᱫᱚ ᱵᱟᱹᱧ ᱡᱚᱢᱮᱭᱟ ᱫᱟᱠᱟ, ᱯᱩᱨᱟᱹ ᱞᱟᱡ ᱵᱤ ᱵᱩᱡᱷᱟᱹᱣ ᱜᱮᱭᱟ, ᱚᱱᱟ ᱞᱟᱹᱜᱤᱫ ᱠᱟᱹᱡ ᱪᱩᱞᱩᱝ ᱞᱮᱴᱚ, ᱱᱚᱣᱟ ᱱᱤᱢᱠᱤ ᱠᱚ ᱠᱟᱹᱡ ᱟᱨ ᱚᱱᱟ ᱯᱟᱯᱚᱲ ᱜᱮ ᱡᱚᱢᱤᱧ᱾ रसगुल्ला हम भी खाएंगे, तो तुम दो ठो हो जाएगा तेरा। हम भी खाएंगे। हाँ, नवा का जाना है। क्या हम बनाए हैं, हम ज़्यादा खाएंगे। नहीं, लेकिन प्लेट है कि नहीं? प्लेट साफ कर देता। ᱛᱚ ᱚᱱᱟ ᱱᱤᱛᱚᱜ ᱚᱱᱟ ᱡᱚᱢ ᱦᱩᱭᱩᱜ ᱠᱟᱱᱟ᱾ ᱛᱚ ᱥᱟᱱᱟᱢ ᱠᱚ ᱱᱤᱛᱚᱜ ᱛᱟᱦᱮᱱ ᱚᱱᱟ ᱡᱚᱢ ᱵᱟᱲᱟ ᱠᱚ ᱦᱩᱭᱱᱟ᱾ ᱛᱚ ᱱᱤᱛᱚᱜ ᱛᱟᱦᱮᱱ ᱚᱱᱟ ᱥᱚᱠᱛᱚ ᱡᱟᱹᱯᱤᱫ ᱥᱟᱱᱟ ᱠᱟᱱᱟ, ᱛᱚ ᱡᱟᱹᱯᱤᱫ ᱞᱟᱹᱜᱤᱫ ᱤᱧ᱾ ᱛᱚ ᱠᱷᱟᱱ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱡᱟᱦᱟᱸᱭ ᱜᱮ ᱵᱟᱯᱮ ᱚᱱᱟ ᱥᱟᱵᱥᱠᱨᱟᱭᱤᱵ ᱟᱠᱟᱫᱼᱟ, ᱛᱚ ᱥᱟᱵᱥᱠᱨᱟᱭᱤᱵ ᱠᱟᱜ ᱯᱮ᱾ ᱛᱚᱵᱮ ᱤᱧ ᱟᱯᱮ ᱥᱮᱫ ᱠᱷᱚᱱ ᱵᱤᱫᱟᱹᱭ ᱦᱟᱛᱟᱣᱟᱹᱧ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾